ᱥᱟᱱᱟᱢ ᱠᱚᱜᱮ ᱡᱚᱦᱟᱨ ᱟᱨ ᱥᱟᱹᱜᱩᱱ ᱥᱮᱛᱟᱜ ᱟᱨ ᱥᱟᱹᱜᱩᱱ ᱫᱟᱨᱟᱢ ᱟᱹᱞᱤᱧᱟᱜ ᱤᱭᱩᱴᱩᱵᱽ ᱪᱮᱱᱮᱞ ᱛᱮ᱾ ᱡᱮᱢᱛᱤ ᱞᱟᱹᱭ ᱞᱮᱜᱼᱟ ᱞᱤᱧ, ᱮᱡᱽ ᱯᱚᱨ ᱟᱹᱞᱤᱧᱟᱜ ᱠᱟᱛᱷᱟ ᱛᱮ, ᱱᱤᱛᱚᱜ ᱜᱮ ᱡᱟᱥᱴ ᱚᱰᱚᱠᱚᱜ ᱠᱟᱱᱟᱞᱤᱧ ᱵᱟᱞᱰᱤᱭᱟᱹ ᱰᱮᱢ ᱞᱟᱹᱜᱤᱫ᱾ ᱢᱟᱲᱟᱝ ᱠᱷᱚᱱ ᱜᱮ ᱞᱟᱹᱭ ᱟᱯᱮ ᱠᱟᱱᱟᱞᱤᱧ᱾ ᱱᱚᱛᱮ ᱠᱷᱚᱱ ᱠᱚᱭᱚᱜ ᱢᱮ, ᱟᱞᱚ ᱦᱤᱡᱩᱜᱼᱟ᱾ ᱠᱤᱱᱛᱩ ᱵᱷᱤᱰᱤᱭᱳ ᱫᱚ ᱱᱟᱦᱟᱜ ᱰᱮᱨᱤ ᱨᱮ ᱦᱤᱡᱩᱜᱼᱟ᱾ ᱟᱹᱰᱤ ᱟᱹᱰᱤ ᱥᱟᱨᱦᱟᱣ᱾ ᱟᱨ ᱢᱤᱫ ᱡᱚᱠᱷᱟ ᱟᱹᱞᱤᱧ ᱵᱟᱨ ᱦᱚᱲ ᱯᱟᱦᱴᱟ ᱠᱷᱚᱱ ᱜᱮ 30,000 ᱥᱟᱵᱥᱠᱨᱟᱭᱵᱟᱨ ᱞᱟᱹᱜᱤᱫ ᱟᱯᱮ ᱠᱚᱜᱮ ᱫᱩᱞᱟᱹᱲ ᱠᱷᱟᱹᱛᱤᱨ ᱛᱮᱜᱮ ᱟᱞᱮ ᱪᱮᱛᱟᱱ ᱨᱮ ᱟᱯᱮ ᱥᱟᱵᱥᱠᱨᱟᱭᱤᱵ ᱟᱠᱟᱫ ᱯᱮ, ᱵᱮᱞ ᱵᱚᱴᱚᱱ ᱫᱟᱵᱟᱣ ᱟᱠᱟᱫ ᱯᱮ, ᱞᱟᱭᱤᱠ, ᱠᱚᱢᱮᱱᱴ, ᱥᱮᱭᱟᱨ ᱮᱢ ᱟᱠᱟᱫ ᱯᱮ, ᱚᱱᱠᱟ ᱜᱮ ᱥᱟᱹᱨᱤ ᱫᱩᱞᱟᱹᱲ ᱟᱯᱮ ᱟᱹᱞᱤᱧ ᱪᱮᱛᱟᱱ ᱨᱮᱜᱮ ᱮᱢ ᱠᱟᱛᱮ ᱫᱚᱦᱚ ᱠᱟᱹᱞᱤᱧ ᱯᱮ᱾ ᱟᱨ ᱱᱤᱛᱚᱜ ᱵᱟᱹᱞᱤᱧ ᱰᱮᱨᱤᱭᱟᱞᱤᱧ, ᱚᱞᱨᱮᱰᱤ ᱰᱮᱨᱤ ᱦᱩᱭ ᱟᱠᱟᱱᱟᱞᱤᱧ᱾ ᱢᱤᱫᱴᱤᱡ ᱜᱟᱛᱮ ᱜᱤᱫᱽᱨᱟᱹ ᱦᱚᱸ ᱥᱟᱶᱛᱮ ᱪᱟᱞᱟᱜ ᱠᱟᱱᱟᱭ, ᱛᱚ ᱩᱱᱠᱩ ᱦᱚᱸ ᱚᱰᱚᱠ ᱦᱩᱭ ᱟᱠᱟᱱᱟ ᱠᱤᱱ, ᱱᱤᱛᱚᱜ ᱜᱮ ᱯᱷᱳᱱ ᱞᱮᱭᱟ ᱠᱤᱱ᱾ ᱟᱫᱚ ᱵᱟᱹᱞᱤᱧ ᱵᱤᱞᱚᱢ ᱠᱟᱛᱮ ᱟᱞᱮ ᱦᱚᱸ ᱪᱚᱞᱚ ᱥᱟᱶᱛᱮ ᱟᱯᱮ ᱦᱚᱸ ᱧᱮᱞ ᱛᱟᱵᱚᱱ ᱯᱮ ᱠᱟᱹᱴᱤᱡ ᱪᱩᱞᱩᱝ᱾ ᱡᱩᱫᱤ ᱚᱠᱚᱭ ᱠᱚ ᱵᱷᱚᱸᱡᱽ ᱦᱚᱲ ᱢᱟ ᱧᱮᱞ ᱟᱠᱟᱫ ᱯᱮ, ᱥᱯᱮᱥᱤᱯᱷᱤᱠᱟᱞᱤ ᱳᱭᱮᱥᱴ ᱵᱮᱝᱜᱚᱞ, ᱡᱷᱟᱲᱠᱷᱚᱸᱰ ᱦᱚᱲ, ᱱᱩ ᱟᱯᱮ ᱦᱚᱲ ᱫᱚ ᱵᱟᱯᱮ ᱧᱮᱞ ᱟᱠᱟᱫ ᱯᱮ᱾ ᱛᱚ ᱪᱚᱞᱚ, ᱡᱮᱛᱠᱤ ᱫᱟᱲᱮᱭᱟᱜ ᱞᱤᱧ ᱯᱩᱨᱟᱹᱯᱩᱨᱤ ᱟᱯᱮ ᱠᱚᱢᱯᱞᱤᱴ ᱚᱱᱟ ᱰᱮᱢ ᱫᱮᱠᱷᱟᱣ ᱯᱮᱭᱟᱞᱤᱧ᱾ ᱮᱠᱪᱩᱭᱮᱞᱤ ᱚᱱᱟ ᱥᱤᱱᱟᱨᱤ ᱟᱹᱰᱤ ᱪᱚᱨᱚᱠ ᱛᱟᱦᱮᱱ ᱜᱮᱭᱟ᱾ ᱰᱨᱳᱱ ᱥᱩᱴ ᱢᱟ ᱟᱨᱚ ᱟᱹᱰᱤ ᱪᱚᱨᱚᱠ ᱠᱚᱜᱼᱟ, ᱠᱤᱱᱛᱩ ᱰᱨᱳᱱ ᱢᱟ ᱵᱟᱹᱪᱩᱜ᱾ ᱪᱷᱟᱲᱚ᱾ ᱛᱚ ᱡᱮᱛᱠᱤ ᱫᱟᱲᱮᱭᱟᱜ ᱞᱤᱧ ᱠᱩᱥᱤ ᱢᱟᱱᱮ ᱥᱩᱴᱤᱝ ᱟᱹᱞᱤᱧ ᱱᱟᱦᱟᱜ᱾ ᱛᱤᱱᱟᱹᱜ ᱪᱚᱨᱚᱠ ᱨᱟᱥᱛᱟ ᱚᱱᱟ᱾ ଏ ଦୌଡ଼ଟା କଣ୍ଟିବ ଲାଗି, ବୁଝିଲ ନା? ଦେଖିଲେ? ᱟᱨ ᱛᱤᱱᱟᱹᱜ ᱢᱚᱴᱟ? ᱦᱮᱸ? ᱦᱟᱹᱛᱤ ᱵᱚᱞᱚᱱᱟᱭ᱾ କେତେ ଲେଖା? ᱱᱩᱭ ᱢᱤᱫᱴᱤᱡ ᱯᱟᱜᱽᱞᱤ ᱦᱚᱲ ᱧᱮᱞᱮᱯᱮ, ᱰᱟᱹᱵᱽᱨᱟᱹ ᱞᱟᱹᱜᱤᱫ ᱯᱞᱟᱱ ᱫᱚᱦᱚ ᱟᱠᱟᱫ, ᱠᱤᱱᱛᱩ ᱡᱤᱱᱤᱥ ᱠᱚᱫᱚ ᱵᱟᱭ ᱟᱹᱜᱩ ᱟᱠᱟᱫ᱾ ᱟᱨ ᱱᱩᱭ ᱱᱟᱠᱤ ᱴᱨᱟᱵᱷᱮᱞ ᱵᱞᱚᱜ ᱵᱮᱱᱟᱣ ᱞᱟᱹᱜᱤᱫ, ᱴᱨᱟᱵᱷᱮᱞ ᱦᱚᱲ ᱵᱮᱱᱟᱣ ᱞᱟᱹᱜᱤᱫ᱾ ᱛᱚ ᱪᱚᱞᱚ, ᱟᱜᱮ ᱡᱤᱱᱤᱥ ᱟᱜᱮ ᱠᱤᱨᱤᱧ ᱞᱮᱜᱮ ᱞᱮ᱾ ᱚᱞᱢᱳᱥᱴ ᱥᱮᱴᱮᱨ ᱤᱫᱤ ᱠᱟᱱᱟᱞᱤᱧ, ᱠᱤᱱᱛᱩ ᱢᱟᱱᱮ ᱟᱹᱰᱤ ᱪᱚᱨᱚᱠ ᱣᱮᱫᱟᱨ ᱫᱚ ᱢᱮᱱᱟᱜ ᱜᱮᱭᱟ, ᱠᱤᱱᱛᱩ ᱚᱱᱟ ᱵᱩᱨᱩ ᱵᱟᱝ ᱧᱮᱞᱚᱜ ᱠᱟᱱᱟ, ᱦᱟᱞᱠᱟ ᱦᱟᱞᱠᱟ ᱧᱮᱞᱚᱜ ᱠᱟᱱᱟ ᱚᱱᱟ ᱵᱩᱨᱩ᱾ ᱟᱨ ᱱᱚᱜᱼᱚᱭ ᱟᱹᱞᱤᱧᱟᱜ ᱥᱟᱢᱟᱝ ᱨᱮ ᱢᱮᱱᱟᱭᱟ, ᱩᱱᱠᱤᱱ ᱦᱚᱸ ᱪᱟᱞᱟᱜ ᱠᱟᱱᱟ ᱠᱤᱱ, ᱟᱞᱮ ᱯᱩᱱ ᱦᱚᱲ ᱛᱮᱜᱮ ᱪᱟᱞᱟᱜ ᱠᱟᱱᱟᱞᱮ᱾ ᱩᱱᱠᱤᱱ ᱫᱚ ᱦᱤᱨᱳ ᱞᱮᱠᱟ ᱥᱟᱡᱟᱣ ᱠᱟᱱᱟ ᱠᱤᱱ, ᱟᱨ ᱱᱩᱭ ᱫᱚ ᱫᱮᱥᱤ ᱰᱟᱹᱝᱨᱤ ᱜᱩᱯᱤ ᱪᱟᱞᱟᱜ ᱠᱟᱱᱟᱭ, ᱜᱟᱢᱪᱷᱟ ᱢᱟᱢᱪᱷᱟ ᱠᱚ ᱥᱟᱵ ᱠᱟᱛᱮ ᱪᱟᱞᱟᱜ ᱠᱟᱱᱟᱭ᱾ ᱩᱱᱠᱤᱱ ᱫᱚ ᱱᱟᱣᱟ ᱱᱟᱣᱟ ᱵᱟᱯᱞᱟ ᱟᱠᱟᱱᱟ ᱠᱤᱱ, ᱱᱟᱣᱟ ᱱᱟᱣᱟ ᱨᱳᱢᱟᱱᱥ, ᱱᱟᱣᱟ ᱱᱟᱣᱟ ᱫᱩᱞᱟᱹᱲ᱾ ᱟᱞᱟᱝ ᱫᱚ ᱦᱟᱲᱟᱢ ᱮᱱᱟ ᱞᱟᱝ᱾ ᱠᱟᱨᱚᱱ ᱜᱟᱹᱰᱤ ᱪᱟᱹᱞᱩ ᱪᱟᱹᱞᱩ ᱛᱮ ᱵᱷᱤᱰᱤᱭᱳ ᱟᱹᱰᱤ ᱨᱤᱥᱠ ᱵᱩᱡᱷᱟᱹᱜ ᱠᱟᱱᱟ᱾ ᱥᱮᱴᱮᱨ ᱠᱟᱛᱮ ᱮᱠᱮᱵᱟᱨᱮ ᱫᱮᱠᱷᱟᱭ᱾ ᱱᱚᱛᱮ ᱫᱚ ᱞᱩᱞᱩᱝ ᱪᱟᱞᱟᱣ ᱠᱟᱱᱟ᱾ ᱚᱱᱟ ᱥᱟᱭᱤᱰ ᱫᱚ ᱞᱩᱞᱩᱝ, ᱟᱨ ᱱᱚᱣᱟ ᱥᱟᱭᱤᱰ ᱫᱚ ᱪᱮᱫ? ᱵᱟᱞᱫᱤᱭᱟ ᱰᱮᱢ᱾ ᱵᱟᱞᱫᱤᱭᱟ ᱰᱮᱢ᱾ ᱟᱹᱞᱤᱧ ᱦᱚᱸ ᱵᱟᱹᱞᱤᱧ ᱵᱟᱲᱟᱭ ᱜᱮᱭᱟᱞᱤᱧ, ᱟᱱᱫᱟᱡᱽ ᱛᱮ ᱞᱟᱹᱭ ᱠᱮᱫᱟᱞᱤᱧ᱾ ᱦᱟᱱᱮ ᱧᱮᱞᱚᱜ ᱠᱟᱱᱟ ᱰᱮᱢ ᱨᱮᱱᱟᱜ ᱜᱮ ᱫᱟᱜ ᱱᱚᱱᱛᱮ ᱨᱮ ᱦᱤᱡᱩᱜ ᱠᱟᱱᱟ ᱞᱤᱸᱜᱤ᱾ ᱣᱟᱣ, ᱛᱤᱱᱟᱹᱜ ᱪᱚᱨᱚᱠ ᱧᱮᱞᱚᱜ ᱠᱟᱱᱟ ᱥᱮ ᱱᱚᱣᱟ? ᱟᱹᱰᱤ ᱪᱚᱨᱚᱠ, ᱠᱤᱱᱛᱩ ᱱᱚᱰᱮ ᱠᱷᱚᱱ ᱵᱟᱝ ᱧᱮᱞᱚᱜ ᱠᱟᱱᱟ, ᱠᱮᱯᱪᱟᱨᱚᱜ ᱠᱟᱱᱟ ᱥᱮ ᱵᱟᱝᱟ? ᱱᱚᱣᱟ ᱠᱮᱯᱪᱟᱨᱚᱜᱼᱟ, ᱠᱮᱯᱪᱟᱨᱚᱜᱼᱟ᱾ ᱣᱟᱣ, ᱛᱤᱱᱟᱹᱜ ᱪᱚᱨᱚᱠ ᱧᱮᱞᱚᱜ ᱠᱟᱱᱟ᱾ ᱟᱨ ᱦᱟᱸᱰᱮ ᱥᱮᱱ ᱞᱮᱠᱷᱟᱱ ᱢᱟ ᱟᱨᱚ ᱪᱚᱨᱚᱠ ᱧᱮᱞᱚᱜᱼᱟ ᱥᱮ? ᱟᱨ ᱠᱟᱠᱟ ᱟᱝᱜᱩᱞᱤ᱾ ᱱᱤᱛᱚᱜ ᱫᱚ ᱵᱚᱱᱫ ᱠᱮᱜᱼᱟ ᱠᱚ ᱵᱟᱝ? ᱦᱮᱸ᱾ ᱚᱱᱮ ᱥᱠᱩᱴᱤ ᱢᱮᱱᱟᱜ ᱛᱚ? ᱯᱟᱨᱚᱢᱚᱜ ᱪᱚᱞᱚ᱾ ᱱᱩᱭ ᱞᱮᱠᱟ ᱡᱩᱫᱤ ᱪᱟᱢᱴᱤ ᱛᱟᱦᱮᱸ ᱠᱚᱜ ᱤᱧ, ᱛᱟᱦᱚᱞᱮ ᱦᱚᱭᱛᱳ ᱤᱫᱤ ᱠᱮᱭᱤᱧᱟ ᱦᱩᱱᱟᱹᱝ᱾ ᱟᱨ ᱤᱧ ᱢᱟ ᱵᱟᱠᱚ ᱤᱫᱤᱧ ᱠᱟᱱᱟ ᱠᱚ᱾ ᱳᱭ, ᱥᱮᱴᱮᱨ ᱮᱱᱟᱞᱟᱝ ᱛᱚ? ᱦᱚᱸ, ᱟᱫᱚ ᱤᱱᱟᱹ ᱢᱟᱨᱟᱝ ᱞᱳᱠᱮᱥᱚᱱ ᱵᱟᱝ ᱧᱮᱞ ᱫᱟᱲᱮᱭᱟᱜ ᱠᱟᱱᱟ᱾ ᱦᱚᱸ, ᱥᱮᱴᱮᱨ ᱮᱱᱟᱞᱮ, ᱥᱮᱴᱮᱨ ᱮᱱᱟ᱾ ᱟᱨ ᱠᱟᱹᱴᱤᱡ ᱪᱩᱞᱩᱝ ᱣᱮᱴ ᱛᱟᱵᱚᱱ ᱯᱮ, ᱛᱟᱨᱯᱚᱨ ᱯᱩᱨᱟᱹ ᱯᱮ ᱫᱟᱜ ᱢᱟ ᱟᱹᱰᱤ ᱡᱳᱨᱫᱟᱨ ᱜᱮ ᱦᱤᱡᱩᱜ ᱠᱟᱱ ᱫᱚ᱾ ᱳ ᱢᱟᱭ ᱜᱚᱰ, ᱳ ᱵᱟᱵᱟ ᱨᱮ, ᱟᱹᱰᱤ ᱪᱚᱨᱚᱠ ᱧᱮᱞᱚᱜ ᱠᱟᱱᱟ᱾ ᱱᱚᱣᱟ ᱰᱨᱳᱱ ᱥᱩᱴ ᱞᱮᱠᱷᱟᱱ ᱟᱨᱚ ᱪᱚᱨᱚᱠ ᱦᱩᱭ ᱠᱚᱜᱼᱟ᱾ ᱥᱩᱨ ᱨᱮ ᱛᱟᱦᱮᱸ ᱠᱟᱛᱮ, ᱥᱩᱨ ᱨᱮ ᱥᱮᱴᱮᱨ ᱠᱟᱛᱮ ᱫᱮᱠᱷᱟᱭ ᱯᱮ᱾ ᱪᱮᱫ ᱞᱟᱹᱭ ᱠᱮᱜ ᱡᱮ ᱱᱚᱣᱟ ᱰᱨᱳᱱ ᱥᱩᱴ ᱛᱟᱦᱮᱸ ᱞᱮᱠᱷᱟᱱ ᱧᱮᱞ ᱠᱮᱭᱟᱢ᱾ ᱯᱷᱟᱭᱱᱟᱞᱤ ᱚᱞᱨᱮᱰᱤ ᱥᱮᱴᱮᱨ ᱦᱩᱭ ᱟᱠᱟᱱᱟᱞᱤᱧ᱾ ᱪᱮᱫ ᱞᱟᱹᱭ ᱜᱮᱭᱟ ᱠᱚ, ᱩᱱᱤ ᱫᱚ ᱥᱚᱦᱟᱜᱤ ᱫᱚ ᱯᱩᱨᱟᱹ ᱨᱟᱹᱥᱠᱟᱹ ᱛᱮ ᱫᱟᱹᱲ ᱪᱟᱞᱟᱣ ᱟᱠᱟᱱᱟ, ᱩᱱᱤ ᱯᱩᱨᱟᱹ ᱧᱮᱞᱛᱮ᱾ ᱠᱟᱹᱴᱤᱡ ᱪᱩᱞᱩᱝ ᱠᱤᱱᱛᱩ ᱫᱟᱜ ᱟᱹᱰᱤ ᱡᱳᱨᱫᱟᱨ ᱜᱮ ᱦᱤᱡᱩᱜ ᱠᱟᱱᱟ᱾ ᱟᱹᱞᱤᱧ ᱢᱟ ᱩᱢ ᱨᱮᱱᱟᱜ ᱯᱞᱟᱱ ᱛᱟᱦᱮᱸ ᱞᱮᱱ ᱛᱟᱞᱮᱭᱟ, ᱠᱤᱱᱛᱩ ᱱᱤᱛᱚᱜ ᱢᱟ ᱧᱮᱞ ᱛᱮᱜᱮ ᱵᱚᱛᱚᱨ ᱵᱩᱡᱷᱟᱹᱣ ᱟᱞᱮ, ᱵᱟᱞᱮ ᱵᱷᱟᱹᱵᱤ ᱫᱟᱲᱮᱭᱟᱜ ᱠᱟᱱᱟᱞᱮ ᱩᱢᱩᱜ ᱟᱞᱮ ᱥᱮ ᱵᱟᱝᱟ᱾ ᱫᱮᱠᱷᱤ, ᱵᱷᱟᱹᱵᱤ ᱞᱮᱜᱮ ᱞᱮ ᱟᱜᱮ ᱠᱟᱹᱴᱤᱡ ᱪᱩᱞᱩᱝ ᱚᱠᱛᱚ ᱦᱟᱛᱟᱣ ᱞᱮᱜᱮ ᱞᱮ, ᱠᱟᱹᱴᱤᱡ ᱪᱩᱞᱩᱝ ᱢᱚᱱᱮ ᱠᱚ ᱵᱩᱡᱷᱟᱹᱣ ᱞᱮᱜᱮ ᱞᱮ ᱩᱢᱩᱜ ᱟᱞᱮ ᱥᱮ ᱵᱟᱝᱟ᱾ ᱟᱨ ᱵᱟᱠᱷᱟᱱ ᱢᱟ ᱟᱞᱮ ᱢᱟ ᱧᱮᱞ ᱛᱮ ᱯᱩᱨᱟᱹ ᱵᱚᱛᱚᱨ ᱜᱮ ᱵᱩᱡᱷᱟᱹᱣ ᱟᱞᱮ᱾ ᱟᱯᱮ ᱦᱚᱸ ᱪᱚᱞᱚ ᱫᱮᱠᱷᱟᱣ ᱟᱯᱮ ᱠᱟᱹᱱᱟᱹᱧ, ᱚᱱᱟ ᱫᱟᱜ ᱧᱮᱞ ᱞᱮᱠᱷᱟᱱ ᱟᱯᱮ ᱯᱩᱨᱟᱹ ᱵᱚᱛᱚᱨ ᱩᱛᱟᱹᱨᱚᱜ ᱟᱯᱮ᱾ ᱧᱮᱞ ᱛᱟᱵᱚᱱ ᱯᱮ᱾ ᱚᱱᱮ ᱧᱮᱞ ᱯᱮ, ᱯᱩᱨᱟᱹ ᱡᱳᱨᱫᱟᱨ ᱜᱮ ᱫᱟᱜ ᱦᱤᱡᱩᱜ ᱠᱟᱱᱟ᱾ ᱱᱚᱜᱼᱚ ᱱᱟ ᱜᱮ ᱵᱟᱞᱰᱤᱭᱟᱹ ᱰᱮᱢ᱾ ᱱᱚᱛᱮ ᱠᱷᱚᱱ ᱦᱚᱸ ᱢᱮᱱᱟᱜᱼᱟ, ᱟᱨ ᱦᱟᱹᱱᱤ ᱫᱚ ᱦᱟᱹᱱᱤ ᱩᱠᱩ ᱵᱟᱲᱟᱜ ᱠᱟᱱᱟ, ᱨᱟᱹᱥᱠᱟᱹ ᱛᱮ ᱫᱟᱹᱲ ᱵᱟᱲᱟᱭᱮᱫᱼᱟᱭ᱾ ᱳ ᱫᱤᱫᱤ, ᱦᱮᱞᱢᱮᱴ ᱯᱚᱨᱮ ᱪᱮ? ᱮᱠᱪᱩᱭᱮᱞᱤ ᱫᱟᱜ ᱫᱚ ᱡᱟᱹᱥᱛᱤ ᱵᱟᱹᱪᱩᱜ ᱱᱚᱛᱮ ᱨᱮᱫᱚ᱾ ᱱᱚᱣᱟ ᱟᱞᱮ ᱡᱮᱛᱮ ᱢᱤᱫ ᱡᱚᱠᱷᱚᱱ ᱦᱮᱡ ᱞᱮᱱᱟᱞᱮ, ᱱᱚᱣᱟ ᱨᱮ ᱵᱟᱹᱞᱤ ᱛᱟᱦᱮᱸ ᱞᱮᱱᱟ᱾ ᱛᱚ ᱫᱟᱜ ᱫᱚ ᱡᱟᱹᱥᱛᱤ ᱵᱟᱹᱪᱩᱜᱼᱟ, ᱮᱠᱪᱩᱭᱮᱞᱤ ᱱᱤᱛᱚᱜ ᱫᱟᱜ ᱡᱟᱹᱯᱩᱫ ᱫᱤᱱ ᱛᱚ ᱯᱩᱨᱟᱹ ᱩᱱᱩᱢ ᱩᱛᱟᱹᱨᱮᱜᱼᱟ᱾ ᱪᱚᱞᱚ ᱟᱯᱮ ᱦᱚᱸ ᱠᱟᱹᱴᱤᱡ ᱠᱟᱹᱴᱤᱡ ᱫᱮᱠᱷᱟᱣ ᱞᱮᱜᱮ ᱯᱮ᱾ ᱮ ᱠᱟᱹᱴᱤᱡ ᱪᱩᱞᱩᱝ ᱨᱚᱲ ᱢᱮ᱾ ᱦᱟᱯᱮ, ᱦᱟᱯᱮ᱾ ᱯᱚᱨᱮ ᱛᱮ ᱠᱚᱞᱟᱢ ᱠᱟᱹᱱᱟᱹᱧ, ᱦᱮᱸ? ᱛᱚ ᱯᱷᱟᱭᱱᱟᱞᱤ ᱥᱳᱱᱟ ᱢᱟ ᱫᱮᱠᱷᱟ ᱠᱮᱫ ᱯᱮᱭᱟᱭ᱾ ᱛᱚ ᱤᱧ ᱟᱨ ᱢᱤᱫ ᱡᱟᱭᱜᱟ ᱫᱮᱠᱷᱟᱭ ᱯᱮᱭᱟᱹᱧ, ᱚᱠᱟᱨᱮ ᱥᱮᱴᱮᱨ ᱠᱟᱹᱱᱟᱹᱧ᱾ ᱮᱛᱚ ᱪᱚᱨᱚᱠ ᱵᱩᱡᱷᱟᱹᱜ ᱟᱹᱧ, ᱢᱟᱱᱮ ᱨᱟᱹᱥᱠᱟᱹ ᱛᱮ ᱢᱟᱱᱮ ᱫᱚᱱ ᱥᱟᱱᱟᱧ ᱠᱟᱱᱟ, ᱠᱤᱱᱛᱩ ᱢᱚᱱᱮ ᱦᱚᱭ ᱱᱤᱛᱚᱜ ᱢᱟᱱᱮ ᱛᱩᱯᱩ ᱢᱟᱱᱮ ᱵᱟᱝ ᱜᱟᱱᱚᱜᱼᱟ᱾ ᱟᱹᱰᱤ ᱜᱟᱱ ᱜᱮ ᱫᱟᱜ ᱢᱮᱱᱟᱜᱼᱟ ᱯᱷᱞᱳ, ᱟᱨ ᱞᱮᱸᱡᱮᱫ ᱪᱟᱵᱟ ᱟᱠᱟᱱᱟ, ᱛᱚ ᱨᱤᱠᱥ ᱜᱮ ᱵᱩᱡᱷᱟᱹᱜ ᱠᱟᱱᱟ᱾ ᱛᱚ ᱟᱯᱮ ᱦᱚᱸ ᱧᱮᱞ ᱛᱟᱵᱚᱱ ᱯᱮ᱾ ᱟᱨ ᱮᱭ ᱡᱮ ᱱᱩᱭ ᱱᱚᱰᱮ ᱱᱤᱛᱚᱜ ᱱᱩᱭᱟᱜ ᱠᱟᱹᱢᱤ ᱥᱴᱟᱨᱴ ᱠᱮᱜᱼᱟ᱾ ᱱᱩᱭ ᱫᱚ ᱵᱷᱟᱲᱟ ᱠᱟᱛᱮ ᱟᱹᱜᱩ ᱠᱟᱫᱮᱭᱟ ᱠᱚ᱾ ᱚᱠᱚᱭᱟᱜ ᱡᱩᱫᱤ ᱵᱷᱟᱲᱟ ᱠᱚ ᱞᱟᱜᱟᱜ ᱛᱟᱯᱮᱭᱟ, ᱱᱩᱭ ᱤᱫᱤ ᱫᱟᱲᱮᱭᱟᱜ ᱯᱮ᱾ ᱯᱷᱳᱴᱳ ᱠᱚ ᱩᱴᱷᱟᱹᱣ ᱞᱟᱹᱜᱤᱫ ᱪᱟᱞᱟᱜ ᱮᱱᱟ᱾ ᱱᱮ, ᱫᱩᱲᱩᱵ ᱵᱤᱱ ᱚᱱᱠᱟ ᱜᱮ᱾ ᱯᱷᱳᱴᱳ ᱩᱴᱷᱟᱹᱣ ᱛᱟᱵᱤᱱᱟᱹᱧ᱾ ᱱᱤᱛᱚᱜ ᱯᱷᱳᱴᱳ ᱥᱩᱴ ᱪᱟᱹᱞᱩ ᱞᱟᱹᱜᱤᱫ ᱱᱟ, ᱛᱟᱭ ᱛᱚ? ᱟᱞᱮ ᱫᱚ ᱦᱮᱡ ᱞᱮᱱᱟ ᱚᱸᱰᱮ ᱠᱷᱚᱱ, ᱡᱮ ᱨᱟᱥᱛᱟ ᱨᱮ ᱧᱮᱞᱚᱜ ᱠᱟᱱᱟ, ᱚᱱᱛᱮ ᱠᱷᱚᱱ ᱥᱮᱴᱮᱨ ᱠᱟᱱᱟᱞᱮ᱾ ᱛᱚ ᱧᱮᱞ ᱫᱟᱲᱮᱭᱟᱜ ᱠᱟᱱᱟ ᱯᱮ, ᱱᱚᱣᱟ ᱥᱟᱭᱤᱰ ᱨᱮᱜᱮ ᱢᱮᱱᱟᱜᱼᱟ ᱚᱱᱟ ᱰᱮᱢ ᱴᱟᱜ᱾ ᱟᱨ ᱱᱚᱸᱰᱮ ᱠᱷᱚᱱ ᱫᱟᱜ ᱞᱤᱸᱜᱤᱜ ᱠᱟᱱᱟ, ᱤᱧ ᱢᱟ ᱵᱚᱛᱚᱨᱚᱜ ᱠᱟᱹᱱᱟᱹᱧ ᱥᱟᱭᱤᱰ ᱨᱮ ᱪᱟᱞᱟᱜ᱾ ᱧᱮᱞ ᱛᱟᱵᱚᱱ ᱯᱮ᱾ ᱱᱚᱣᱟ ᱠᱚ ᱟᱹᱰᱤ ᱪᱚᱨᱚᱠ ᱪᱚᱨᱚᱠ ᱴᱩᱨᱤᱥᱴ ᱥᱯᱚᱴ ᱵᱮᱱᱟᱣ ᱜᱟᱱᱚᱜ ᱜᱮᱭᱟ, ᱛᱚ ᱵᱟᱝ ᱵᱟᱲᱟᱭ ᱪᱮᱫᱟᱜ ᱪᱚ ᱡᱟᱹᱥᱛᱤ ᱦᱚᱲ ᱵᱟᱹᱱᱩᱜ ᱠᱚᱣᱟ, ᱦᱚᱭᱛᱳ ᱫᱟᱜ ᱡᱟᱹᱯᱩᱫ ᱫᱤᱱ ᱠᱷᱟᱹᱛᱤᱨ ᱵᱟᱹᱱᱩᱜ ᱠᱚᱣᱟ᱾ ᱛᱚ ᱟᱹᱰᱤ ᱪᱚᱨᱚᱠ ᱵᱩᱡᱷᱟᱹᱜ ᱠᱟᱱᱟ᱾ ᱤᱧ ᱢᱟ ᱛᱤᱥ ᱱᱚᱝᱠᱟ ᱵᱟᱝ ᱧᱮᱞ ᱟᱠᱟᱫᱟᱹᱧ, ᱩᱲᱤᱥᱥᱟ ᱨᱮ ᱦᱮᱡ ᱠᱟᱛᱮ ᱜᱮ ᱧᱮᱞ ᱫᱟᱲᱮᱭᱟᱜ ᱠᱟᱹᱱᱟᱹᱧ᱾ ᱳᱭᱮᱥᱴ ᱵᱮᱝᱜᱚᱞ ᱨᱮ ᱢᱟ ᱵᱟᱝ ᱧᱮᱞ ᱟᱠᱟᱫᱟᱹᱧ ᱱᱚᱣᱟ ᱠᱚ᱾ ᱟᱨ ᱱᱚᱣᱟ ᱥᱟᱭᱤᱰ ᱯᱩᱨᱟᱹ ᱵᱩᱨᱩ ᱧᱮᱞᱚᱜ ᱠᱟᱱᱟ᱾ ᱟᱨ ᱮᱭ ᱡᱮ ᱚᱱᱟ ᱡᱮ ᱨᱟᱥᱛᱟ ᱧᱮᱞᱚᱜ ᱠᱟᱱᱟ, ᱚᱱᱛᱮ ᱠᱷᱚᱱ ᱜᱮ ᱦᱮᱡ ᱱᱟᱞᱮ ᱰᱟᱭᱨᱮᱠᱴ ᱥᱤᱫᱷᱟ ᱱᱚᱰᱮ᱾ ᱟᱨ ᱜᱟᱹᱰᱤ ᱠᱚ ᱱᱚᱰᱮ ᱫᱚᱦᱚ ᱠᱟᱛᱮ ᱱᱚᱰᱮ ᱠᱷᱚᱱ ᱜᱮ ᱯᱩᱨᱟᱹ ᱰᱮᱢ ᱧᱮᱞᱚᱜ ᱠᱟᱱᱟ, ᱧᱮᱞ ᱫᱟᱲᱮᱭᱟᱜ ᱠᱟᱱᱟ ᱯᱮ, ᱟᱹᱰᱤ ᱪᱚᱨᱚᱠ ᱧᱮᱞᱚᱜ ᱠᱟᱱᱟ᱾ ᱟᱨ ᱦᱟᱱᱛᱮ ᱨᱮ ᱚᱸᱰᱮ ᱵᱩᱨᱩ ᱠᱚ ᱧᱮᱞᱚᱜ ᱠᱟᱱᱟ, ᱢᱟᱱᱮ ᱠᱮᱢᱮᱨᱟ ᱨᱮ ᱛᱤᱱᱟᱹᱜ ᱪᱚᱨᱚᱠ ᱦᱤᱡᱩᱜ ᱠᱟᱱᱟ ᱵᱟᱝ ᱦᱤᱡᱩᱜ ᱠᱟᱱᱟ ᱵᱟᱹᱞᱤᱧ ᱞᱟᱹᱭ ᱫᱟᱲᱮᱭᱟᱜ ᱠᱟᱱᱟᱞᱤᱧ, ᱠᱤᱱᱛᱩ ᱳᱯᱮᱱ ᱢᱟᱱᱮ ᱢᱮᱫ ᱨᱮ ᱟᱹᱰᱤ ᱪᱚᱨᱚᱠ ᱧᱮᱞᱚᱜ ᱠᱟᱱᱟ᱾ ᱟᱨ ᱛᱩᱯᱩ ᱞᱟᱹᱜᱤᱫ ᱯᱞᱮᱱᱤᱝ ᱛᱟᱦᱮᱸ ᱞᱮᱱᱟ, ᱫᱚᱛᱚ ᱠᱚ ᱟᱹᱜᱩ ᱞᱮᱜᱼᱟ ᱞᱤᱧ, ᱠᱤᱱᱛᱩ ᱱᱚᱝᱠᱟ ᱡᱩᱫᱤ ᱫᱟᱜ ᱧᱩᱨᱩᱜ ᱠᱟᱱᱟ, ᱮᱛᱚᱴᱟᱭ ᱥᱨᱳᱛ ᱨᱮ ᱧᱩᱨᱩᱜ ᱠᱟᱱᱟ ᱚᱱᱟ ᱫᱟᱜ, ᱡᱮ ᱛᱩᱯᱩ ᱞᱟᱹᱜᱤᱫ ᱵᱚᱛᱚᱨ ᱜᱮ ᱵᱩᱡᱷᱟᱹᱜ ᱟᱞᱮ᱾ ᱟᱨ ᱱᱚᱣᱟ ᱥᱟᱭᱤᱰ ᱧᱮᱞᱚᱜ ᱠᱟᱱᱟ, ᱱᱚᱣᱟ ᱥᱟᱭᱤᱰ ᱫᱚ ᱵᱩᱨᱩ ᱢᱮᱱᱟᱜᱼᱟ, ᱵᱩᱨᱩ ᱚᱱᱟ ᱫᱟᱨᱮ ᱠᱚᱛᱮ ᱯᱩᱨᱟᱹ ᱵᱷᱚᱨᱟᱴ ᱪᱟᱵᱟ ᱠᱟᱱᱟ, ᱱᱚᱣᱟ ᱠᱚᱨᱮ ᱯᱩᱨᱟᱹ ᱫᱟᱨᱮ ᱢᱮᱱᱟᱜᱼᱟ᱾ ᱟᱨ ᱱᱚᱣᱟ ᱥᱟᱭᱤᱰ ᱦᱚᱸ ᱫᱟᱜ ᱦᱤᱡᱩᱜ ᱠᱟᱱᱟ ᱦᱟᱸᱰᱮ ᱠᱷᱚᱱ᱾ ᱱᱚᱰᱮ ᱚᱱᱠᱟ ᱯᱩᱨᱟᱹ ᱵᱷᱤᱲ ᱴᱤᱲ ᱵᱟᱹᱱᱩᱜᱼᱟ, ᱯᱩᱨᱟᱹ ᱯᱷᱟᱸᱠᱟ ᱜᱮᱭᱟ, ᱧᱮᱞ ᱫᱟᱲᱮᱭᱟᱜ ᱠᱟᱱᱟ ᱯᱮ, ᱚᱱᱠᱟ ᱡᱟᱹᱥᱛᱤ ᱦᱚᱲ ᱠᱚᱫᱚ ᱵᱟᱠᱚ ᱦᱮᱡ ᱠᱟᱱᱟ ᱠᱚ᱾ ᱟᱨ ᱦᱟᱸᱰᱮ ᱩᱱᱠᱩ ᱧᱮᱞ ᱫᱟᱲᱮᱭᱟᱜ ᱠᱟᱱᱟ ᱯᱮ ᱥᱮ ᱵᱟᱝᱟ, ᱪᱮᱛᱟᱱ ᱥᱮᱱ ᱚᱸᱰᱮ ᱯᱷᱳᱴᱳ ᱥᱩᱴ ᱪᱟᱹᱞᱩᱜ ᱠᱟᱱᱟ᱾ ᱱᱚᱣᱟ ᱡᱮ ᱫᱷᱤᱨᱤᱴᱟ ᱧᱮᱞᱚᱜ ᱠᱟᱱᱟ, ᱛᱤᱱᱟᱹᱜ ᱪᱚᱨᱚᱠ ᱧᱮᱞᱚᱜ ᱠᱟᱱᱟ, ᱧᱮᱞ ᱛᱟᱵᱚᱱ ᱯᱮ᱾ ᱱᱚᱰᱮ ᱯᱷᱳᱴᱳ ᱥᱩᱴ ᱟᱹᱰᱤ ᱪᱚᱨᱚᱠ ᱦᱤᱡᱩᱜᱼᱟ, ᱱᱤᱛᱚᱜ ᱜᱮ ᱯᱷᱳᱴᱳ ᱟᱞᱮ ᱱᱟᱦᱟᱜ᱾ ᱟᱨ ᱱᱚᱣᱟ ᱥᱟᱭᱤᱰ ᱢᱮᱱᱟᱜᱼᱟ ᱱᱚᱣᱟᱴᱟᱜ᱾ ᱟᱨ ᱱᱚᱰᱮ ᱟᱹᱰᱤ ᱪᱚᱨᱚᱠ ᱥᱤᱲᱤ ᱞᱮᱠᱟ ᱵᱮᱱᱟᱣ ᱠᱟᱜᱼᱟ ᱠᱚ᱾ ᱱᱚᱣᱟ ᱥᱤᱲᱤ ᱛᱮ ᱫᱮᱡ ᱞᱮᱠᱷᱟᱱ ᱜᱮ ᱟᱹᱰᱤ ᱪᱚᱨᱚᱠ, ᱢᱟᱱᱮ, ᱯᱤᱠᱪᱟᱨ ᱩᱴᱷᱟᱹᱣ ᱞᱟᱹᱜᱤᱫ ᱟᱹᱰᱤ ᱪᱚᱨᱚᱠ ᱥᱯᱚᱴ ᱦᱤᱡᱩᱜ ᱠᱟᱱᱟ᱾ ᱟᱨ ᱪᱮᱛᱟᱱ ᱠᱷᱚᱱ ᱯᱩᱨᱟᱹ ᱵᱷᱤᱭᱩᱴᱟ ᱧᱮᱞᱚᱜ ᱠᱟᱱᱟ, ᱧᱮᱞ ᱛᱟᱵᱚᱱ ᱯᱮ᱾ ᱟᱨ ᱚᱸᱰᱮ ᱪᱟᱹᱞᱩᱜ ᱠᱟᱱᱟ ᱯᱷᱳᱴᱳ ᱥᱩᱴ, ᱛᱟᱨᱯᱚᱨ ᱟᱹᱞᱤᱧᱟᱜ ᱪᱟᱹᱞᱩᱜᱼᱟ ᱱᱟᱦᱟᱜ᱾ ᱟᱨ ᱱᱚᱱᱛᱮ ᱨᱮ ᱧᱮᱞ ᱛᱟᱵᱚᱱ ᱯᱮ ᱛᱤᱱᱟᱹᱜ ᱪᱚᱨᱚᱠ ᱯᱩᱨᱟᱹ ᱰᱮᱢ ᱴᱟ ᱧᱮᱞᱚᱜ ᱠᱟᱱᱟ᱾ ᱚᱸᱰᱮ ᱧᱮᱞᱚᱜ ᱠᱟᱱᱟ ᱯᱩᱨᱟᱹ ᱵᱩᱨᱩ ᱧᱮᱞᱚᱜ ᱠᱟᱱᱟ ᱚᱱᱟ ᱥᱟᱭᱤᱰ ᱛᱮ, ᱟᱨ ᱱᱚᱰᱮ ᱫᱟᱜ ᱟᱹᱰᱤ ᱪᱚᱨᱚᱠ ᱢᱮᱱᱟᱜᱼᱟ᱾ ᱱᱚᱣᱟ ᱫᱟᱜ ᱜᱮ ᱱᱚᱰᱮ ᱠᱷᱚᱱ ᱯᱟᱥᱚᱜ ᱠᱟᱱᱟ᱾ ᱟᱨ ᱱᱚᱰᱮ ᱥᱤᱲᱤ ᱞᱮᱠᱟ ᱟᱹᱰᱤ ᱜᱟᱱ ᱞᱮᱭᱟᱨ ᱠᱚ ᱵᱮᱱᱟᱣ ᱠᱟᱜ ᱠᱚ, ᱟᱹᱰᱤ ᱪᱚᱨᱚᱠ ᱧᱮᱞᱚᱜ ᱠᱟᱱᱟ᱾ ᱟᱨ ᱱᱩᱭ ᱠᱮᱢᱮᱨᱟᱢᱮᱱ ᱪᱮᱫ ᱫᱚ ᱵᱟᱭ ᱵᱟᱰᱟᱭ ᱜᱮᱭᱟᱭ᱾ ᱩᱱᱠᱤᱱ ᱯᱳᱡᱽ ᱮᱢ ᱮᱢ ᱛᱮ ᱞᱟᱸᱜᱟ ᱪᱟᱵᱟᱭᱮᱱᱟᱭ, ᱠᱤᱱᱛᱩ ᱱᱩᱭ ᱫᱚ ᱟᱹᱣᱲᱤ ᱯᱷᱳᱴᱳ ᱩᱴᱷᱟᱹᱭᱟᱭ᱾ ᱞᱚᱜᱚᱱ ᱞᱚᱜᱚᱱ᱾ ᱦᱮᱸ, ᱧᱮᱞ ᱠᱟᱛᱮ ᱟᱵᱟᱨ ᱯᱷᱳᱴᱳ᱾ ᱢᱟᱱᱮ ᱵᱮᱠᱜᱨᱟᱣᱩᱱᱰ ᱟᱹᱰᱤ ᱪᱚᱨᱚᱠ ᱠᱚᱵᱷᱚᱨ ᱩᱛᱟᱹᱨᱮᱫᱼᱟ ᱵᱤᱱ᱾ नहीं, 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 वही, वही, हाँ, हाँ, बस, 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 बस। ᱧᱮᱞ ᱠᱟᱛᱮ ᱟᱵᱟᱨ ᱠᱮᱢᱮᱨᱟᱢᱮᱱ ᱡᱟᱹᱥᱛᱤ ᱟᱵᱟᱨ ᱯᱟᱠᱟᱢ ᱟᱞᱚᱢ ᱠᱚᱨᱟᱭᱟᱢ, ᱵᱟᱝᱠᱷᱟᱱ ᱟᱢ ᱦᱚᱸ ᱦᱟᱱᱛᱮ ᱨᱮ ᱟᱨ ᱠᱮᱢᱮᱨᱟ ᱦᱚᱸ ᱦᱟᱱᱛᱮ ᱨᱮ᱾ ᱟᱢ ᱧᱩᱨ ᱞᱮᱠᱷᱟᱱ ᱠᱳᱱᱳ ᱯᱨᱚᱵᱞᱮᱢ ᱵᱟᱹᱱᱩᱜᱼᱟ, ᱱᱚᱣᱟ ᱠᱮᱢᱮᱨᱟ ᱡᱮᱱᱚ ᱫᱟᱜ ᱨᱮ ᱵᱟᱝ ᱧᱩᱨᱩᱜ ᱢᱟ, ᱴᱷᱤᱠ ᱜᱮᱭᱟ? ᱟᱸᱡᱚᱢ ᱠᱮᱫᱟᱢ ᱥᱮ? ᱦᱮᱸ, ᱦᱮᱸ᱾ ᱟᱢ ᱧᱩᱨ ᱫᱟᱲᱮᱭᱟᱜᱼᱟᱢ, ᱠᱮᱢᱮᱨᱟ ᱟᱞᱚᱢ ᱧᱩᱨ ᱦᱚᱪᱚᱧᱟ᱾ ᱟᱪᱪᱷᱟ᱾ ᱱᱚᱰᱮ ᱥᱟᱱᱛᱟᱲ ᱞᱩᱠ ᱥᱟᱹᱲᱤ ᱠᱟᱛᱮ ᱦᱮᱡ ᱠᱟᱛᱮ ᱯᱷᱳᱴᱳ ᱞᱮᱠᱷᱟᱱ ᱟᱹᱰᱤ ᱪᱚᱨᱚᱠ ᱦᱩᱭᱩᱜᱼᱟ᱾ ᱱᱚᱣᱟ ᱢᱟ ᱥᱩᱨ ᱨᱮᱜᱮ ᱢᱮᱱᱟᱜ ᱜᱮᱭᱟ, ᱛᱚ ᱰᱤᱥᱟᱭᱤᱰ ᱟᱠᱟᱫ ᱞᱤᱧ ᱟᱨ ᱢᱤᱫ ᱡᱟᱭᱜᱟ ᱦᱤᱡᱩᱜ ᱦᱩᱭᱩᱜᱼᱟ᱾ ᱯᱮᱨᱮ ᱠᱟᱪᱷᱟ ᱯᱮᱨᱮ ᱞᱩᱜᱽᱲᱤ ᱟᱹᱜᱩ ᱠᱟᱛᱮ ᱯᱷᱳᱴᱳ ᱩᱴᱷᱟᱹᱣ ᱦᱩᱭᱩᱜᱼᱟ᱾ ᱮᱠᱪᱩᱭᱮᱞᱤ ᱱᱚᱰᱮ ᱟᱹᱰᱤ ᱪᱚᱨᱚᱠ ᱯᱷᱳᱴᱳ ᱥᱩᱴ ᱦᱤᱡᱩᱜᱼᱟ ᱡᱮ, ᱟᱨ ᱚᱱᱠᱟ ᱢᱟᱱᱮ ᱵᱟᱝ ᱵᱟᱰᱟᱭ ᱞᱤᱧ ᱡᱮ ᱩᱱᱠᱩ ᱪᱚᱨᱚᱠ ᱡᱟᱭᱜᱟ ᱠᱟᱱᱟ᱾ ᱛᱚ ᱱᱤᱛᱚᱜ ᱫᱚ ᱟᱹᱞᱤᱧᱟᱜ ᱯᱷᱳᱴᱳ ᱥᱩᱴ ᱯᱟᱹᱲᱤ᱾ ᱱᱤᱛᱚᱜ ᱫᱚ ᱟᱞᱟᱝᱟᱜ ᱥᱮ? ᱦᱳᱭ᱾ ᱟᱨ ᱢᱤᱫ ᱦᱚᱲ ᱧᱮᱞᱮ ᱯᱮ, ᱚᱠᱟᱨᱮ ᱵᱚᱞᱚ ᱠᱟᱱᱟᱭ᱾ ᱦᱟᱸᱰᱮ ᱯᱩᱨᱟᱹ ᱫᱟᱜ ᱡᱮ ᱥᱚᱠᱛᱚ ᱜᱮ ᱦᱩᱭᱩᱜ ᱠᱟᱱᱟ, ᱚᱱᱟ ᱢᱟᱱᱮ ᱟᱵᱟᱡ ᱛᱮᱜᱮ ᱯᱩᱨᱟᱹ ᱵᱚᱛᱚᱨ ᱩᱛᱟᱹᱨᱚᱜ ᱠᱟᱹᱱᱟᱹᱧ᱾ ᱟᱨ ᱱᱩᱭ ᱚᱠᱟᱨᱮ ᱟᱬᱜᱚ ᱟᱠᱟᱱᱟ ᱧᱮᱞ ᱯᱮ, ᱵᱚᱛᱚᱨ ᱦᱚᱸ ᱵᱟᱭ ᱵᱩᱡᱷᱟᱹᱣᱮᱫᱼᱟ᱾ ᱩᱱᱤ ᱚᱠᱟᱨᱮ ᱵᱚᱞᱚ ᱟᱠᱟᱱᱟ ᱧᱮᱞᱮ ᱯᱮ, ᱵᱚᱛᱚᱨ ᱦᱚᱸ ᱵᱟᱹᱪᱩᱜ ᱛᱟᱭᱟ, ᱯᱩᱨᱟᱹ ᱟᱬᱜᱚ ᱩᱛᱟᱹᱨ ᱟᱠᱟᱱᱟᱭ᱾ ᱵᱟᱵᱟ ᱨᱮ! ᱟᱨ ᱱᱩᱭ ᱜᱮ ᱜᱮᱭᱟᱱ ᱮᱢᱟᱹᱧ ᱜᱮᱭᱟᱭ, ᱵᱟᱝᱟ ᱵᱟᱝᱟ, ᱚᱱᱠᱟ ᱠᱚᱫᱚ ᱵᱟᱠᱚ ᱟᱬᱜᱚᱱᱟ ᱠᱚ, ᱵᱟᱠᱚ ᱪᱟᱞᱟᱜ ᱜᱮᱭᱟ ᱠᱚ᱾ ᱟᱨ ᱧᱮᱞᱮ ᱯᱮ, ᱧᱮᱞᱮ ᱯᱮ, ᱱᱟᱹᱭ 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 ᱱᱟᱹᱭ, ᱵᱮᱥ ᱞᱮᱠᱟ ᱧᱮᱞ ᱴᱷᱤᱠᱟᱹᱭ ᱯᱮ᱾ ᱜᱮᱭᱟᱱ ᱮᱢ ᱦᱚᱲ ᱫᱚ ᱟᱹᱰᱤ ᱜᱟᱱ, ᱟᱨ ᱟᱡ ᱛᱮᱜᱮ ᱫᱚ ᱵᱚᱛᱚᱨ ᱫᱚ ᱵᱚᱛᱚᱨᱚᱜ ᱠᱟᱱᱟᱭ, ᱟᱨ ᱱᱚᱛᱮ ᱫᱚ ᱫᱮᱡ ᱜᱚᱫ ᱟᱠᱟᱱᱟᱭ᱾ ᱦᱟᱯᱮ ᱦᱟᱯᱮ, ᱦᱟᱯᱮ ᱦᱟᱯᱮ᱾ ᱪᱮᱫ ᱞᱮᱠᱟ ᱵᱩᱡᱷᱟᱹᱣ ᱠᱮᱜᱼᱟᱢ? ᱢᱚᱡᱟ ᱞᱮᱱᱟ ᱡᱮ, ᱟᱹᱰᱤ ᱢᱚᱡᱟ ᱵᱩᱡᱷᱟᱹᱣ᱾ ᱦᱮᱸ? ᱤᱧ ᱫᱚ ᱛᱩᱯᱩ ᱥᱟᱱᱟᱧ ᱠᱟᱱᱟ᱾ ᱟᱪᱪᱷᱟ, ᱵᱟᱝ ᱜᱩᱡᱩᱜᱼᱟ? ᱠᱟᱱᱟ᱾ ᱵᱟᱝ ᱜᱩᱡᱩᱜ ᱟᱹᱧ ᱱᱚᱰᱮ ᱠᱷᱚᱱ, ᱟᱢ ᱢᱮᱱᱟᱢ ᱜᱮᱭᱟ᱾ ᱯᱟᱭᱨᱟ ᱠᱟᱛᱮ ᱟᱹᱜᱩᱭᱤᱧᱟᱢ᱾ ᱟᱹᱰᱤ ᱢᱚᱡᱟ ᱵᱩᱡᱷᱟᱹᱜ ᱠᱟᱱᱟ ᱱᱚᱣᱟ ᱫᱟᱜ, ᱮᱛᱚ ᱴᱷᱟᱱᱰᱟ ᱵᱩᱡᱷᱟᱹᱜ ᱠᱟᱱᱟ, ᱮᱛᱚ ᱨᱮᱭᱟᱲ ᱵᱩᱡᱷᱟᱹᱜ ᱠᱟᱱᱟ ᱱᱚᱣᱟ ᱫᱟᱜ ᱴᱟ᱾ ᱱᱚᱰᱮ ᱜᱤᱛᱤᱡ ᱠᱚᱜ ᱟᱹᱧ, ᱛᱩᱯᱩᱱᱟᱹᱧ᱾ ᱣᱟᱣ, ᱢᱚᱡᱟ ᱟ ᱜᱟᱭᱟ᱾ ᱱᱚᱸᱰᱮ ᱠᱷᱚᱱ ᱧᱮᱞ ᱯᱮ, ᱯᱩᱨᱟᱹ ᱟᱹᱞᱤᱧ ᱢᱟ ᱧᱮᱞ ᱛᱮᱜᱮ ᱥᱚᱠ ᱩᱛᱟᱹᱨ ᱟᱠᱟᱱᱟᱞᱤᱧ᱾ ᱦᱳᱭ᱾ ᱪᱚᱞᱚ, ᱠᱟᱹᱴᱤᱡ ᱪᱩᱞᱩᱝ ᱞᱟᱛᱟᱨ ᱥᱮᱱ ᱟᱬᱜᱚ ᱞᱮᱜᱮ ᱞᱤᱧ᱾ ᱮᱠᱪᱩᱭᱮᱞᱤ, ᱱᱚᱸᱰᱮ ᱜᱮ ᱱᱟᱦᱟᱜ ᱟᱞᱮ ᱩᱢᱩᱜ ᱟᱞᱮ᱾ ᱧᱮᱞ ᱠᱟᱛᱮ ᱦᱤᱡᱩᱜ ᱢᱮ᱾